ᱠᱟᱛᱷᱟ ᱫᱚ ᱴᱷᱤᱠ ᱜᱮᱭᱟ, ᱠᱩᱲᱤ ᱜᱤᱫᱽᱨᱟᱹ ᱫᱚ ᱯᱟᱯᱟ ᱨᱮᱱ ᱯᱟᱹᱨᱤ ᱜᱮᱠᱚ ᱦᱩᱭᱩᱜᱼᱟ᱾ ᱟᱨ ᱵᱷᱚᱫᱨᱚ ᱠᱟᱛᱷᱟ ᱦᱚᱸ ᱴᱷᱤᱠ ᱜᱮᱭᱟ, ᱢᱮᱱᱠᱷᱟᱱ ᱚᱱᱟ ᱛᱟᱭᱚᱢ ᱨᱮ ᱡᱟᱦᱟᱸ ᱪᱷᱟᱹᱯᱨᱤ ᱠᱟᱛᱷᱟ, ᱚᱱᱟ ᱫᱚ ᱠᱤᱱᱛᱩ ᱱᱟᱯᱟᱭ ᱵᱟᱝ ᱵᱩᱡᱷᱟᱹᱜ ᱠᱟᱱᱟ᱾ ᱟᱨ ᱱᱩᱭ ᱠᱩᱲᱤ ᱜᱤᱫᱽᱨᱟᱹᱧ ᱢᱮᱛᱟᱭᱟ, ᱟᱢᱟᱜ ᱛᱤᱱᱟᱹᱜ ᱜᱮ ᱵᱟᱝ ᱵᱚᱭᱮᱥ ᱛᱟᱢ, ᱡᱳᱨ 14-15 ᱵᱚᱪᱷᱚᱨ, ᱮᱱᱠᱷᱟᱱ 14-15 ᱵᱚᱪᱷᱚᱨ ᱟᱢᱟᱜ ᱫᱚ ᱚᱞᱚᱜ ᱯᱟᱲᱦᱟᱜ ᱞᱟᱭᱤᱯᱷ ᱠᱟᱱ ᱛᱟᱢᱟ, ᱚᱞᱚᱜ ᱯᱟᱲᱦᱟᱜ ᱡᱤᱭᱚᱱ ᱠᱟᱱ ᱛᱟᱢᱟ᱾ ᱢᱮᱱᱠᱷᱟᱱ ᱚᱞᱚᱜ ᱯᱟᱲᱦᱟᱜ ᱡᱩᱫᱤ ᱢᱤᱫ ᱫᱷᱟᱣ ᱮᱢ ᱫᱮᱭᱟ ᱦᱚᱴᱚ ᱠᱟᱫᱟ, ᱯᱷᱤᱨ ᱵᱷᱤ ᱚᱱᱟ ᱫᱚ ᱥᱟᱢᱟᱝ ᱨᱮᱫᱚ ᱛᱤᱥ ᱜᱮ ᱵᱟᱝ ᱦᱤᱡᱩᱜᱼᱟ᱾ ᱢᱮᱱᱠᱷᱟᱱ ᱱᱚᱜᱼᱚᱭ ᱡᱮ ᱦᱟᱴ, ᱯᱟᱛᱟ, ᱪᱷᱟᱛᱟ, ᱚᱨᱠᱮᱥᱴᱟᱨ ᱴᱟᱺᱰᱤ, ᱠᱚᱲᱟ ᱦᱚᱯᱚᱱ ᱥᱚᱸᱜᱮ ᱮᱢ ᱫᱟᱬᱟᱱ ᱠᱟᱱᱟ ᱥᱮ ᱠᱚᱲᱟ ᱦᱚᱯᱚᱱ ᱥᱚᱸᱜᱮ ᱮᱢ ᱛᱟᱦᱮᱱ ᱠᱟᱱᱟ, ᱮᱱᱠᱷᱟᱱ ᱡᱟᱦᱟᱸᱭ ᱟᱢᱮᱢ ᱠᱩᱥᱤᱭᱟᱭᱟ, ᱥᱤᱵᱤᱞᱟᱭᱟᱢ, ᱫᱩᱞᱟᱹᱲᱟᱭᱟᱢ, ᱩᱱᱤ ᱦᱚᱲ ᱫᱚ ᱢᱤᱫ ᱫᱷᱟᱣ ᱮᱢ ᱧᱟᱢ ᱞᱟᱭ ᱠᱷᱟᱡ ᱥᱟᱨᱟ ᱡᱤᱵᱚᱱ ᱩᱱᱤ ᱥᱚᱸᱜᱮ ᱜᱮᱢ ᱛᱟᱦᱮᱱᱟ ᱥᱮᱢ ᱥᱚᱝᱥᱟᱨᱟ᱾ ᱢᱮᱱᱠᱷᱟᱱ ᱚᱞᱚᱜ ᱯᱟᱲᱦᱟᱜ ᱫᱚ ᱵᱟᱹᱜᱤ ᱦᱚᱴᱚ ᱠᱟᱛᱮ ᱥᱮ ᱫᱮᱭᱟ ᱦᱚᱴᱚ ᱠᱟᱛᱮ ᱫᱚ ᱟᱢᱟᱜ ᱥᱟᱢᱟᱝ ᱨᱮᱫᱚ ᱛᱤᱥ ᱜᱮ ᱵᱟᱝ ᱦᱤᱡᱩᱜᱼᱟ ᱟᱨ ᱵᱟᱢ ᱫᱟᱲᱮᱭᱟᱜᱼᱟ᱾ ᱚᱱᱟᱛᱤᱧ ᱢᱮᱱᱮᱜᱼᱟ, ᱟᱢᱟᱜ ᱵᱚᱭᱮᱥ ᱠᱟᱱᱟ 14-15 ᱵᱚᱪᱷᱚᱨ, ᱟᱢ ᱧᱮᱞ ᱛᱮᱜᱮ ᱦᱚᱲ ᱠᱚ ᱴᱷᱤᱠᱟᱹᱭᱟ᱾ ᱮᱱᱠᱷᱟᱱ ᱱᱤᱛᱚᱜ ᱦᱚᱸ ᱵᱟᱝ ᱠᱷᱚᱛᱤ ᱠᱟᱱᱟ, ᱱᱤᱛᱚᱜ ᱦᱚᱸ ᱱᱟᱯᱟᱭ ᱰᱟᱦᱟᱨ ᱯᱟᱸᱡᱟ ᱨᱮᱱᱟᱜ ᱨᱤᱠᱟᱹᱭ ᱢᱮ ᱟᱨ ᱱᱟᱯᱟᱭ ᱰᱟᱦᱟᱨ ᱛᱮ ᱛᱟᱲᱟᱢ ᱨᱮᱱᱟᱜ ᱴᱷᱤᱠᱟᱹᱭ ᱢᱮ᱾ ᱯᱟᱯᱟ ᱠᱮ ᱯᱟᱹᱨᱤ ᱵᱷᱚᱫᱨᱚ ᱠᱟᱛᱷᱟ ᱫᱚ ᱴᱷᱤᱠ ᱜᱮᱭᱟ, ᱢᱮᱱᱠᱷᱟᱱ ᱚᱱᱟ ᱛᱟᱭᱚᱢ ᱨᱮᱱᱟᱜ ᱪᱷᱟᱹᱯᱨᱤ ᱠᱟᱛᱷᱟ ᱫᱚ ᱟᱢᱟᱜ ᱢᱚᱪᱟ ᱨᱮ ᱵᱟᱝᱜᱮ ᱥᱚᱵᱷᱟᱜ ᱠᱟᱱᱟ, ᱠᱟᱨᱚᱱ ᱱᱤᱛᱚᱜ ᱦᱚᱸ ᱟᱢᱟᱜ ᱫᱚ ᱵᱚᱭᱮᱥ ᱟᱹᱣᱨᱤᱭᱟᱛᱟᱢᱟ᱾